ᱟᱢ ᱨᱤᱢᱯᱤ ᱫᱚ ᱛᱮᱦᱮᱧ ᱚᱠᱟ ᱥᱮᱱᱮᱢ ᱥᱮᱱᱚᱜ ᱠᱟᱱᱟ? ᱛᱮᱦᱮᱧ ᱫᱩᱧ ᱯᱟᱲᱟᱣᱮᱫ ᱢᱮᱭᱟ ᱦᱟᱸᱜ᱾ ᱫᱤᱱ ᱜᱮ ᱠᱟᱭᱫᱟ ᱠᱟᱛᱮ ᱮᱢ ᱯᱩᱪᱩᱡᱚᱜ ᱠᱟᱱᱟ ᱵᱟ? ᱛᱮᱦᱮᱧ ᱫᱚ ᱵᱟᱢ ᱯᱩᱪᱩᱡ ᱫᱟᱲᱮᱭᱟᱜᱼᱟ᱾ ᱛᱮᱦᱮᱧ ᱫᱚ ᱱᱚᱣᱟ ᱟᱲᱮ ᱞᱟᱛᱟᱨ ᱨᱤᱧ ᱚᱸᱵᱟᱜ ᱟᱠᱟᱱᱟ᱾ ᱛᱤᱱ ᱨᱮᱜᱮ ᱤᱡ ᱡᱚᱝ ᱮᱢ ᱦᱤᱡᱩᱜᱼᱟ, ᱩᱱ ᱨᱮᱜᱮᱧ ᱚᱛᱟ ᱢᱮᱭᱟ᱾ ᱚᱠᱟ ᱥᱮᱱᱮᱢ ᱥᱮᱱᱚᱜ ᱠᱟᱱᱟ? ᱟᱨ ᱤᱡ ᱡᱚᱝ ᱢᱟᱢ ᱦᱤᱡᱩᱜ ᱜᱮᱭᱟ, ᱵᱮᱥ ᱴᱷᱤᱠᱤᱧ ᱵᱟᱲᱟᱭᱟ᱾ ᱟᱨ ᱱᱚᱛᱮ ᱜᱮᱢ ᱦᱮᱡ ᱵᱟᱲᱟᱜ ᱠᱟᱱᱟ᱾ ᱚᱠᱟ ᱥᱮᱱ ᱠᱷᱚᱱᱮᱢ ᱦᱤᱡᱩᱜ ᱠᱟᱱᱟ, ᱧᱮᱞᱮᱫ ᱢᱮᱭᱟ ᱞᱟᱝ ᱦᱟᱸᱜ᱾ No, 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 no. ᱚᱦᱚ, ᱟᱢ ᱨᱤᱢᱯᱤ ᱥᱟᱸᱜᱟᱛ ᱫᱚ ᱚᱱᱟ ᱟᱲᱮ ᱞᱟᱛᱟᱨ ᱨᱮᱢ ᱫᱩᱲᱩᱵ ᱮᱱᱟ ᱵᱟ? ᱡᱩᱫᱤ ᱱᱚᱜᱼᱚᱭ ᱱᱚᱣᱟ ᱦᱟᱯᱟ ᱛᱮ ᱫᱟᱞ ᱠᱟᱛᱮ ᱡᱩᱫᱤ ᱵᱟᱞᱟᱝ ᱪᱤᱰᱤᱨ ᱦᱚᱪᱚ ᱠᱟᱜ ᱢᱮᱭᱟ, ᱛᱚᱵᱮ ᱦᱟᱸᱜ ᱤᱧᱟᱹᱜ ᱧᱩᱛᱩᱢᱤᱧ ᱵᱚᱫᱚᱞ ᱩᱛᱟᱹᱨᱟ᱾ ᱚᱠᱟ ᱞᱮᱠᱟᱢ ᱢᱚᱱᱮ ᱠᱟᱹᱫᱤᱧᱟ? ᱦᱟᱯᱮᱧ ᱥᱮᱱᱚᱜ ᱠᱟᱱᱟ, ᱥᱩᱠ ᱛᱮᱜᱮ ᱵᱟᱞᱟᱝ ᱤᱡ ᱦᱚᱪᱚ ᱟᱢᱟ᱾ No, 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 no. ᱤᱧ ᱱᱟ ᱵᱤᱫᱷᱩ ᱨᱟᱯᱟᱜ ᱨᱮᱯᱚ ᱫᱚ ᱞᱟᱡᱟᱣ ᱵᱟᱢ ᱵᱩᱡᱷᱟᱹᱣᱮᱜᱼᱟ, ᱱᱟ ᱤᱡ ᱡᱚᱝ ᱴᱷᱮᱱ ᱦᱚᱸᱢ ᱫᱟᱹᱲ ᱟᱹᱜᱩ ᱟᱠᱟᱫᱼᱟ ᱵᱟ? ᱤᱡ ᱡᱚᱝ ᱫᱚ ᱪᱮᱫ ᱟᱢᱮᱢ ᱵᱷᱟᱹᱵᱤᱭᱮᱜᱼᱟ ᱯᱟᱞᱮ ᱥᱚᱦᱚᱡ ᱛᱤᱧ ᱟᱲᱟᱜ ᱢᱟ? ᱤᱡ ᱡᱚᱝ ᱫᱚ ᱪᱮᱫ ᱮᱢ ᱵᱷᱟᱹᱵᱤᱭᱮᱜᱼᱟ? ᱜᱤᱛᱤᱡ ᱨᱮᱦᱚᱸ ᱞᱟᱝ ᱥᱮᱱᱚᱜᱼᱟ᱾ ᱟᱢ ᱫᱚ, ᱟᱢ ᱫᱚ᱾ ᱟᱢ ᱨᱤᱢᱯᱤ ᱥᱟᱸᱜᱟᱛ ᱫᱚ ᱛᱮᱦᱮᱧ ᱦᱚᱸᱢ ᱯᱩᱪᱩᱡ ᱮᱱᱟ ᱵᱟ? ᱴᱷᱤᱠ ᱜᱮᱭᱟ, ᱛᱤᱱᱟᱹᱜ ᱥᱟᱺᱜᱤᱧ ᱮᱢ ᱫᱟᱹᱲᱮᱜᱼᱟ, ᱫᱟᱹᱲ ᱡᱚᱝᱟᱜ ᱢᱮ, ᱟᱨ ᱦᱟᱸᱜ ᱵᱟᱢ ᱯᱟᱲᱟᱜ ᱛᱮ᱾ ᱛᱮᱦᱮᱧ ᱵᱟᱹᱧ ᱦᱟᱵᱲᱟᱣ ᱞᱮᱫ ᱢᱮᱭᱟ, ᱵᱟᱠᱷᱟᱡ ᱫᱚ ᱚᱠᱟ ᱞᱮᱠᱟᱧ ᱚᱫᱷᱟᱣ ᱠᱮᱢᱟ, ᱴᱷᱤᱠᱟᱹ ᱠᱮᱭᱟᱢ ᱦᱩᱱᱟᱹᱝ᱾ ᱟᱹᱰᱤ ᱡᱳᱨ ᱴᱮᱱᱥᱚᱱ ᱜᱤᱧ ᱵᱩᱡᱷᱟᱹᱣᱮᱜᱼᱟ, ᱪᱮᱫ ᱤᱧ ᱪᱤᱠᱟᱹᱭᱟ, ᱴᱮᱱᱥᱚᱱ ᱠᱟᱛᱮ ᱤᱧ ᱦᱮᱡ ᱞᱮᱱᱟ᱾ ᱳ ᱵᱟᱯᱨᱮ, ᱠᱷᱤᱨᱤ ᱞᱮᱠᱟ ᱟᱹᱰᱤ ᱪᱚᱨᱚᱠ ᱦᱟᱸᱰᱮ ᱯᱩᱨᱟᱹ ᱜᱩᱞᱟᱹᱴ ᱜᱮᱢ ᱤᱡ ᱦᱚᱴᱚ ᱠᱟᱜᱼᱟ ᱵᱟ᱾ ᱚᱠᱟ ᱞᱮᱠᱟᱢ ᱵᱷᱟᱹᱵᱤᱭᱤᱧ ᱠᱟᱱᱟ ᱤᱧ ᱫᱚ? ᱟᱢ ᱜᱮᱥᱮᱱ ᱵᱟᱞᱟᱝ ᱫᱟᱞ ᱫᱟᱲᱮᱭᱟᱜ ᱢᱮᱭᱟ, ᱱᱚᱣᱟ ᱤᱡ ᱨᱮᱦᱚᱸ ᱫᱟᱞ ᱜᱮᱡᱮᱨ ᱪᱟᱵᱟᱭ ᱛᱟᱢᱟᱹᱧ᱾ ᱱᱚᱣᱟ ᱫᱟᱞ ᱠᱟᱛᱮ ᱨᱮᱦᱚᱸ ᱤᱧᱟᱹᱜ ᱨᱟᱹᱜᱤ ᱛᱮᱦᱮᱧ ᱫᱚᱧ ᱦᱟᱞᱟᱭ ᱜᱮᱭᱟ᱾ ᱱᱚᱣᱟ ᱤᱡ ᱮᱢ ᱫᱮᱠᱷᱟᱜ ᱠᱟᱱᱟ᱾ ᱢᱮᱥᱮ, ᱟᱸᱡᱚᱢ ᱢᱮᱥᱮ᱾ ᱮ, ᱦᱚᱯᱚᱱ ᱟᱭᱳ, ᱤᱧᱮᱢ ᱦᱚᱦᱚᱣᱟᱹᱧ ᱠᱟᱱᱟ ᱥᱮ? ᱦᱳᱭ, ᱦᱳᱭ, ᱟᱢ ᱜᱮ᱾ ᱫᱮᱞᱟ, ᱫᱮᱞᱟ, ᱱᱚᱛᱮ ᱦᱤᱡᱩᱜ ᱢᱮᱥᱮ᱾ ᱮ, ᱦᱚᱯᱚᱱ ᱟᱭᱳ, ᱪᱮᱫ ᱮᱢ ᱦᱚᱦᱚᱣᱟᱫᱤᱧᱟ ᱥᱮ? ᱪᱮᱫ ᱤᱧ ᱦᱚᱦᱚᱣᱟᱫ ᱢᱮᱭᱟ ᱵᱟ? ᱦᱳᱭ, ᱦᱳᱭ, ᱪᱮᱫ? ᱟᱯᱮ ᱱᱮᱛᱟᱨ ᱠᱚᱲᱟ ᱜᱤᱫᱽᱨᱟᱹ ᱢᱟ ᱞᱟᱡᱟᱣ ᱥᱚᱨᱚᱢ ᱦᱚᱸ ᱵᱟᱹᱱᱩᱜ ᱛᱟᱯᱮᱭᱟ᱾ ᱞᱟᱡᱟᱣ ᱯᱮᱱᱴ ᱥᱚᱨᱚᱢ ᱠᱚᱨᱮ ᱯᱮ ᱯᱚᱴᱚᱢ ᱠᱟᱜ ᱠᱟᱱᱟ᱾ ᱪᱷᱤ, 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 ᱞᱟᱡᱟᱣ ᱥᱚᱨᱚᱢ ᱵᱟᱹᱱᱩᱜᱼᱟ, ᱯᱮᱱᱴ ᱨᱮᱞᱮ ᱯᱚᱴᱚᱢᱮᱜᱼᱟ᱾ ᱪᱮᱫ ᱥᱩᱠᱟᱹ ᱯᱚᱴᱚᱢ? ᱮ ᱵᱟᱹᱵᱩ, ᱥᱩᱠᱟᱹ ᱯᱚᱴᱚᱢ ᱫᱚ ᱵᱟᱝᱟ᱾ ᱱᱮᱛᱟᱨ ᱠᱚᱲᱟ ᱜᱤᱫᱽᱨᱟᱹ ᱢᱟ ᱥᱟᱯᱷᱟ ᱥᱩᱛᱨᱟᱹ ᱜᱮ ᱵᱟᱯᱮ ᱛᱟᱦᱮᱱ ᱠᱟᱱ ᱫᱚ, ᱚᱱᱟ ᱯᱮᱱᱴ ᱠᱚᱨᱮ ᱯᱮ ᱯᱚᱴᱚᱢ ᱠᱟᱜ ᱠᱟᱱ ᱫᱚ᱾ ᱥᱟᱯᱷᱟ ᱥᱩᱛᱨᱟᱹ, ᱥᱩᱴᱤᱧ ᱦᱚᱨᱚᱜ ᱠᱟᱜᱼᱟ, ᱟᱨᱦᱚᱸ ᱥᱟᱨᱴᱤᱧ ᱦᱚᱨᱚᱜ ᱠᱟᱜᱼᱟ, ᱜᱟᱢᱪᱷᱟᱧ ᱜᱚᱜ ᱠᱟᱜᱼᱟ, ᱛᱤᱱ ᱠᱚᱲᱟᱧ ᱥᱟᱡᱟᱣ ᱟᱠᱟᱱᱟ, ᱟᱨᱦᱚᱸ ᱥᱟᱯᱷᱟ ᱥᱩᱛᱨᱟᱹ ᱫᱚ ᱚᱠᱟ ᱞᱮᱠᱟ ᱦᱚᱯᱚᱱ ᱟᱭᱳ? ᱮ ᱵᱟᱹᱵᱩ, ᱚᱱᱟ ᱥᱟᱯᱷᱟ ᱥᱩᱛᱨᱟᱹ ᱫᱚ ᱵᱟᱝᱟ᱾ ᱛᱚᱵᱮ? ᱯᱟᱪᱮ ᱵᱷᱤᱛᱤᱨ ᱠᱚᱨᱮᱢ ᱯᱚᱴᱚᱢ ᱟᱠᱟᱜᱼᱟ᱾ ᱯᱚᱴᱚᱢ? ᱤᱡ ᱯᱚᱴᱚᱢ ᱠᱟᱛᱷᱟᱧ ᱞᱟᱹᱭᱮᱜᱼᱟ ᱵᱟᱹᱵᱩ᱾ ᱳᱦᱳ, ᱤᱡ ᱯᱚᱴᱚᱢ ᱵᱟ᱾ ᱧᱮᱞ ᱢᱮᱥᱮ ᱪᱮᱫᱠᱟᱢ ᱥᱚ ᱠᱟᱱᱟ᱾ ᱥᱟᱹᱨᱤᱜᱮ, ᱥᱟᱹᱨᱤᱜᱮ ᱦᱚᱯᱚᱱ ᱟᱭᱳ, ᱤᱧ ᱫᱚ ᱵᱟᱹᱧ ᱥᱚ ᱠᱟᱱᱟ, ᱤᱧ ᱦᱚᱸ ᱥᱚᱭᱤᱧ ᱠᱟᱱᱟ᱾ ᱟᱢ ᱤᱡ ᱥᱚᱭᱮᱫ ᱢᱮᱭᱟ ᱵᱟ? ᱦᱳᱭ᱾ ᱦᱳᱭ ᱦᱚᱯᱚᱱ ᱟᱭᱳ, ᱤᱧ ᱦᱚᱸ ᱥᱚᱭᱤᱧ ᱠᱟᱱᱟ, ᱢᱮᱱᱠᱷᱟᱱ ᱵᱟᱹᱧ ᱴᱷᱤᱠᱟᱹ ᱫᱟᱲᱮᱭᱟᱜ ᱠᱟᱱᱟ ᱱᱚᱛᱮ ᱨᱮ ᱯᱟᱞᱮ ᱚᱠᱚᱭ ᱠᱚ ᱤᱡ ᱦᱚᱴᱚ ᱠᱟᱜᱼᱟ᱾ ᱚᱱᱟᱜᱮ ᱥᱟᱹᱨᱤᱜᱮ ᱥᱚ ᱠᱟᱱᱟ᱾ ᱮᱱᱟᱝ ᱫᱚ ᱵᱟᱝ ᱥᱚᱭᱤᱧ ᱠᱟᱱ ᱛᱟᱦᱮᱸᱫ, ᱱᱤᱛ ᱜᱮ ᱥᱚᱭᱤᱧ ᱠᱟᱱᱟ᱾ ᱱᱤᱛ ᱜᱮ ᱥᱚᱭᱮᱫ ᱢᱮᱭᱟ᱾ ᱚᱱᱮ ᱡᱮ ᱟᱢᱮᱢ ᱞᱟᱹᱭ ᱠᱮᱜᱼᱟ, ᱤᱡ ᱯᱚᱴᱚᱢ ᱠᱟᱛᱷᱟ, ᱤᱱᱟᱹ ᱯᱚᱨᱮ ᱥᱚᱭᱤᱧ ᱠᱟᱱᱟ᱾ ᱟᱹᱰᱤ ᱰᱷᱟᱱ ᱰᱷᱟᱱ ᱜᱮ ᱥᱚ ᱠᱟᱱᱟ ᱦᱚᱯᱚᱱ ᱟᱭᱳ᱾ ᱚᱠᱚᱭ ᱱᱚᱛᱮ ᱨᱮᱠᱚ ᱤᱡ ᱠᱟᱜᱼᱟ ᱪᱮᱫ ᱪᱚᱝ, ᱥᱟᱹᱨᱤ ᱜᱮ, ᱥᱟᱹᱨᱤ ᱜᱮ᱾ ᱪᱮᱫ ᱦᱚᱯᱚᱱ ᱟᱭᱳᱢ ᱪᱚᱢᱠᱟᱜ ᱠᱟᱱ ᱫᱚ? ᱮ ᱵᱟᱹᱵᱩ, ᱢᱮᱫᱦᱟ ᱨᱮᱫᱚ ᱪᱮᱫ ᱮᱢ ᱞᱟᱜᱟᱣ ᱠᱟᱣᱱᱟ? ᱢᱮᱫᱦᱟ ᱨᱮ? ᱦᱳᱭ᱾ ᱢᱮᱫᱦᱟ ᱨᱮᱫᱚ ᱪᱮᱫ ᱦᱚᱸ ᱵᱟᱝ᱾ ᱚᱱᱮ ᱯᱩᱸᱰ ᱯᱩᱸᱰ ᱥᱟᱥᱟᱝ ᱥᱟᱥᱟᱝ ᱧᱮᱞᱚᱜ ᱠᱟᱱ ᱛᱟᱢ ᱫᱚ᱾ ᱯᱩᱸᱰ ᱯᱩᱸᱰ ᱥᱟᱥᱟᱝ ᱥᱟᱥᱟᱝ? ᱦᱳᱭ᱾ No, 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 no. ᱪᱤᱠᱟᱹᱭᱮᱱᱟᱢ ᱵᱟᱹᱵᱩ? ᱦᱮᱸ? ᱪᱤᱠᱟᱹᱭᱮᱱᱟᱢ? ᱪᱤᱠᱟᱹ ᱦᱚᱸ ᱵᱟᱝᱟ ᱦᱚᱯᱚᱱ ᱟᱭᱳ, ᱪᱤᱠᱟᱹ ᱦᱚᱸ ᱵᱟᱝᱟ᱾ ᱢᱟᱥᱮ, ᱢᱟᱥᱮ ᱠᱚᱭᱚᱜ ᱢᱮ ᱱᱚᱛᱮ᱾ ᱚ ᱦᱚᱧ ᱵᱩᱡᱷᱟᱹᱣ ᱠᱮᱜᱼᱟ᱾ ᱪᱮᱫ ᱮᱢ ᱵᱩᱡᱷᱟᱹᱣ ᱠᱮᱜᱼᱟ? ᱚᱱᱟ ᱢᱮᱠᱚᱯ ᱴᱮᱠᱚᱯ ᱯᱟᱪᱮᱢ ᱞᱟᱜᱟᱣ ᱠᱟᱱᱟ ᱮᱥᱮᱞᱚᱜ ᱵᱟᱠᱷᱨᱟ᱾ ᱦᱳᱭ, ᱦᱳᱭ ᱦᱚᱯᱚᱱ ᱟᱭᱳ, ᱦᱳᱭ᱾ ᱦᱳᱭ, ᱴᱷᱤᱠᱮᱢ ᱵᱩᱡᱷᱟᱹᱣ ᱠᱮᱜᱼᱟ᱾ ᱢᱮᱠᱚᱯ ᱜᱮ ᱦᱚᱯᱚᱱ ᱟᱭᱳ, ᱢᱮᱠᱚᱯ ᱜᱤᱧ ᱞᱟᱜᱟᱣ ᱠᱟᱜᱼᱟ ᱮᱥᱮᱞᱚᱜ ᱵᱟᱠᱷᱨᱟ᱾ ᱟᱵᱚ ᱢᱟ ᱮᱥᱮᱞᱚᱜ ᱥᱟᱱᱟ ᱵᱚᱱᱟ ᱥᱮ, ᱦᱮᱸᱫᱮ ᱦᱚᱲ ᱠᱟᱱᱟ ᱵᱚᱱ᱾ ᱦᱳᱭ, ᱚᱱᱟ ᱠᱷᱟᱹᱛᱤᱨ ᱢᱮᱠᱚᱯ ᱜᱤᱧ ᱞᱟᱜᱟᱣ ᱠᱟᱜᱼᱟ, ᱢᱮᱠᱚᱯ ᱜᱮ᱾ ᱭᱟ, ᱵᱷᱟᱹᱜᱤ ᱢᱮᱠᱚᱯ ᱮ ᱞᱟᱹᱭ ᱠᱮᱜᱼᱟᱭ, ᱟᱨ ᱵᱟᱝᱠᱷᱟᱱ ᱫᱚ ᱴᱷᱤᱠᱟᱹ ᱦᱚᱪᱚ ᱠᱚᱜᱼᱟᱹᱧ᱾ ᱱᱚᱣᱟ ᱫᱚ ᱮᱱᱟᱝ ᱤᱡ ᱤᱧ ᱫᱟᱞᱮᱫ ᱛᱟᱦᱮᱸᱜᱼᱟ, ᱚᱱᱟᱜᱮ ᱯᱟᱞᱮ ᱯᱟᱹᱥᱤᱨ ᱠᱟᱣᱫᱤᱧᱟ᱾ ᱦᱚᱯᱚᱱ ᱟᱭᱳ᱾ ᱦᱮᱸ? ᱦᱳᱭ, ᱢᱮᱠᱚᱯ ᱜᱮ ᱵᱩᱡᱷᱟᱹᱣ ᱥᱮ᱾ ᱢᱮᱠᱚᱯ ᱜᱮ᱾ ᱦᱳᱭ, ᱢᱮᱠᱚᱯ ᱜᱮ, ᱢᱮᱠᱚᱯ ᱜᱮ᱾ ᱛᱚᱵᱮ ᱢᱤᱫᱴᱤᱡ ᱠᱟᱛᱷᱟᱧ ᱞᱟᱹᱭᱟᱢ ᱠᱟᱱᱟ ᱵᱟᱹᱵᱩ ᱦᱚ᱾ ᱦᱮᱸ, ᱞᱟᱹᱭ ᱢᱮ ᱦᱚᱯᱚᱱ᱾ ᱤᱧ ᱢᱟᱢ ᱵᱟᱲᱟᱭ ᱜᱮᱭᱟ ᱜᱤᱫᱽᱨᱟᱹ ᱠᱷᱚᱱ᱾ ᱦᱮᱸ᱾ ᱟᱢ ᱦᱚᱯᱚᱱ ᱵᱟ ᱟᱹᱜᱩ ᱛᱚᱨᱟ ᱠᱷᱚᱱ ᱜᱮ, ᱦᱮᱸ᱾ ᱢᱟᱱᱮ ᱜᱤᱫᱽᱨᱟᱹ ᱠᱷᱚᱱ ᱜᱮ ᱱᱚᱝᱠᱟ ᱦᱮᱸᱫᱮ ᱜᱮᱛᱤᱧᱟ᱾ ᱦᱳᱭ, ᱟᱢ ᱢᱟ ᱴᱚᱞᱟ ᱠᱚᱨᱮ ᱦᱚᱸᱠᱚ ᱦᱚᱦᱚᱣᱟᱢᱟ ᱦᱮᱸᱫᱮ ᱦᱚᱯᱚᱱ ᱟᱭᱳ᱾ ᱦᱳᱭ᱾ ᱦᱳᱭ᱾ ᱚᱱᱟᱛᱤᱧ ᱞᱟᱹᱭᱮᱫᱼᱟ, ᱦᱮᱸ᱾ ᱵᱮᱴᱟ, ᱟᱢ ᱦᱚᱸ ᱡᱩᱫᱤ ᱮᱥᱮᱞᱚᱜ ᱥᱟᱱᱟᱭᱮᱫ ᱢᱮᱭᱟ, ᱦᱮᱸ᱾ ᱟᱫᱚ ᱚᱱᱟ ᱠᱟᱹᱡ ᱞᱟᱴᱷᱟ ᱮᱢ ᱢᱮ ᱤᱧ᱾ ᱮ, ᱦᱚᱯᱚᱱ ᱟᱭᱳ, ᱦᱚᱯᱚᱱ ᱟᱭᱳ, ᱱᱚᱣᱟ ᱫᱚ ᱟᱞᱚᱢ ᱡᱚᱴᱮᱫᱟ ᱦᱚᱯᱚᱱ ᱟᱭᱳ᱾ ᱡᱟᱦᱟᱱᱟᱜ ᱵᱚᱨᱚᱢ ᱞᱟᱹᱭ ᱢᱮ, ᱮᱱᱛᱮ ᱨᱮᱦᱚᱸ ᱱᱚᱣᱟ ᱫᱚ ᱟᱞᱚᱢ ᱡᱚᱴᱮᱫᱟ᱾ ᱱᱚᱣᱟ ᱫᱚ ᱵᱟᱹᱧ ᱮᱢ ᱫᱟᱲᱟᱢᱟ ᱦᱚᱯᱚᱱ ᱟᱭᱳ, ᱱᱚᱣᱟ ᱢᱮᱠᱚᱯ ᱫᱚ ᱵᱟᱹᱧ ᱮᱢ ᱫᱟᱲᱟᱢᱟ᱾ ᱮ ᱵᱟᱹᱵᱩ, ᱤᱧ ᱦᱚᱸ ᱠᱟᱹᱡ ᱛᱟᱞᱟᱝ ᱮᱥᱮᱞ ᱦᱚᱪᱚ ᱠᱟᱜ ᱛᱤᱧ ᱮᱥᱮᱞᱚᱜ ᱥᱟᱱᱟᱭᱮᱫ ᱢᱮᱭᱟ? ᱦᱳᱭ᱾ ᱟᱨ ᱢᱤᱫ ᱫᱤᱱ ᱵᱚᱨᱚᱢ ᱤᱧ ᱟᱹᱜᱩᱣᱟᱢᱟ ᱚᱱᱟ ᱯᱮᱱᱰᱨᱚᱢ ᱯᱞᱟᱥ ᱠᱚ᱾ ᱟᱨ ᱢᱤᱫ ᱫᱤᱱ? ᱦᱳᱭ, ᱱᱚᱣᱟ ᱢᱮᱠᱚᱯ ᱫᱚ ᱵᱟᱝᱟ, ᱱᱚᱣᱟ ᱢᱮᱠᱚᱯ ᱫᱚ ᱵᱟᱝᱟ, ᱱᱚᱣᱟ ᱢᱮᱠᱚᱯ ᱫᱚ ᱵᱟᱝᱟ᱾ ᱮᱭᱟᱭ ᱡᱳᱲ ᱫᱷᱟᱣ ᱤᱫᱤ ᱠᱮᱫᱮ ᱦᱩᱱᱟᱹᱝ ᱴᱷᱤᱠᱤᱧ ᱫᱷᱚᱨᱟ ᱯᱟᱲᱟᱣ ᱦᱚᱪᱚ ᱠᱚᱣᱟ᱾ ᱪᱮᱫ ᱠᱚᱢ ᱨᱚᱲᱮᱫᱼᱟ ᱥᱮ? ᱵᱟᱝᱟ, ᱦᱚᱯᱚᱱ ᱟᱭᱳ, ᱵᱟᱝᱟ, ᱵᱟᱝᱟ᱾ ᱟᱪᱪᱷᱟ, ᱴᱷᱤᱠ ᱜᱮᱭᱟ ᱛᱚᱵᱮ, ᱦᱮᱸ ᱞᱟᱝ᱾ ᱦᱮᱸ᱾ ᱟᱨ ᱢᱤᱫ ᱫᱤᱱ ᱦᱟᱸᱜ ᱤᱢᱟᱹᱧ ᱢᱮ, ᱦᱳᱭ ᱥᱮ? ᱟᱨ ᱢᱤᱫ ᱫᱤᱱ᱾ ᱟᱫᱚ ᱚᱱᱟ ᱠᱚ ᱵᱮᱥ ᱞᱮᱠᱟ ᱵᱟᱢ ᱡᱮᱫᱮᱫ ᱛᱟᱢᱟ? ᱱᱚᱣᱟ ᱠᱚ ᱵᱟᱝ? ᱦᱳᱭ᱾ ᱚᱱᱮ ᱟᱫᱚ ᱡᱮ ᱛᱤᱱᱟᱹᱜ ᱜᱷᱟᱹᱲᱤᱡ ᱠᱚ ᱫᱚᱦᱚᱭᱟᱠᱚ ᱥᱮ ᱪᱮᱫ ᱠᱚ ᱪᱤᱠᱟᱹᱭ ᱛᱟᱢ? ᱦᱳᱭ, ᱯᱩᱨᱟᱹ ᱠᱚ ᱡᱮᱫ ᱫᱚ ᱵᱟᱝ? ᱦᱳᱭ, ᱯᱩᱨᱟᱹ ᱢᱮᱴᱟᱣ ᱢᱮᱥᱮ, ᱠᱷᱩᱵ ᱪᱚᱨᱚᱠ ᱧᱮᱞᱚᱜ ᱛᱟᱢᱟ᱾ ᱦᱳᱭ, ᱦᱳᱭ, ᱢᱮᱴᱟᱭᱮᱜᱼᱟ᱾ ᱦᱚᱯᱚᱱ ᱤᱧ ᱢᱮᱴᱟᱭᱮᱜᱼᱟ ᱛᱚᱵᱮ᱾ No, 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 no. ᱮ, ᱦᱚᱯᱚᱱ ᱮ᱾ ᱠᱷᱩᱜᱮᱫ ᱟᱢ? ᱤᱧ ᱠᱷᱩᱜ ᱧᱚᱜ ᱠᱮᱜᱼᱟ᱾ ᱟᱫᱚ ᱦᱚᱯᱚᱱ ᱮ, ᱢᱮᱴᱟᱣ ᱠᱮᱜ ᱤᱧ, ᱧᱮᱞ ᱢᱮᱥᱮ ᱱᱤᱛᱚᱜ᱾ ᱟᱹᱰᱤ ᱪᱚᱨᱚᱠ ᱧᱮᱞᱚᱜ ᱠᱟᱱ ᱛᱟᱢᱟ ᱵᱟᱹᱵᱩ᱾ ᱜᱟᱱ ᱟᱠᱟᱱᱟ ᱥᱮ? ᱦᱳᱭ᱾ ᱦᱳᱭ, ᱜᱟᱱ ᱟᱠᱟᱱᱟ᱾ ᱦᱚᱯᱚᱱ ᱟᱭᱳ, ᱦᱮᱸ? ᱱᱤᱛᱚᱜ ᱤᱧ ᱥᱮᱱᱚᱜᱼᱟ ᱟᱫᱚ, ᱦᱮᱸ? ᱥᱮᱱᱚᱜ ᱟᱢ ᱵᱟᱝ? ᱦᱳᱭ᱾ ᱦᱮᱸ, ᱱᱤᱦᱟᱹᱛᱤ ᱮᱢᱟᱹᱧ ᱢᱮ ᱦᱟᱸᱜ ᱚᱱᱟ᱾ ᱦᱳᱭ, ᱤᱧ ᱦᱚᱸ, ᱮᱢᱟᱢᱟᱹᱧ, ᱦᱳᱭ ᱥᱮ? ᱱᱤᱦᱟᱹᱛᱤᱧ ᱮᱢᱟᱢᱟ᱾ ᱟᱪᱪᱷᱟ, ᱴᱷᱤᱠ ᱜᱮᱭᱟ᱾ ᱦᱳᱭ᱾ ᱦᱳᱭ, ᱛᱚᱵᱮ ᱦᱚᱯᱚᱱ ᱤᱧ ᱦᱚᱸ ᱠᱟᱹᱢᱤ ᱠᱚᱧ ᱧᱮᱞ ᱞᱮᱛᱤᱧ, ᱫᱩ, ᱦᱳᱭ ᱫᱩ, ᱥᱮ? ᱫᱩ, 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 ᱫᱩ᱾ ᱵᱟᱯ ᱨᱮ, ᱦᱚᱯᱚᱱ ᱟᱭᱳ ᱛᱮᱦᱮᱧᱮ ᱪᱟᱵᱟ ᱠᱤᱫᱤᱧᱟ᱾ ᱭᱟ, ᱱᱚᱣᱟ ᱤᱡ ᱜᱚᱴᱟᱭ ᱡᱚᱲᱫᱷᱟᱣ ᱦᱚᱪᱚ ᱠᱤᱫᱤᱧᱟᱭ ᱢᱟᱥᱮ᱾ ᱪᱤᱠᱟᱹᱛᱮ ᱱᱤᱛᱤᱧ ᱛᱟᱦᱮᱱᱟ? ᱪᱤᱠᱟᱹᱛᱤᱧ ᱥᱟᱦᱟᱣ ᱫᱟᱲᱮᱭᱟᱜᱼᱟ? ᱦᱟᱯᱮ, ᱥᱤᱫᱷᱟᱹ ᱜᱟᱰᱟᱧ ᱫᱟᱹᱲ ᱞᱮᱜᱮ, ᱵᱟᱠᱷᱟᱡ ᱫᱚ ᱵᱮᱡ ᱩᱛᱟᱹᱨᱟᱹᱧᱟ᱾ Oh no!